ᱮᱱᱟ ᱱᱩᱭ ᱦᱚᱲ ᱫᱚ ᱛᱤᱨᱮ ᱦᱤᱡᱩᱜᱼᱟ, ᱦᱮᱸ? ᱯᱟᱪᱮ ᱮᱲᱮ ᱠᱤᱫᱤᱧᱟᱭ᱾ ᱠᱚᱭᱚᱜ ᱠᱚᱭᱚᱜ ᱛᱮ ᱦᱚᱴᱚᱜ ᱠᱚ ᱡᱷᱟᱹᱞ ᱪᱟᱵᱟᱭᱮᱱ ᱛᱤᱧ ᱫᱚ᱾ ᱚᱠᱟᱨᱮ ᱛᱟᱦᱮᱸᱭᱮᱱᱟ ᱢᱟᱥᱮ? ᱞᱚᱜᱚᱱ ᱦᱚᱸ ᱵᱟᱭ ᱦᱤᱡᱩᱜ ᱠᱟᱱᱟ᱾ ᱛᱤᱱᱟᱹᱜ ᱨᱟᱹᱥᱠᱟᱹᱧ ᱵᱩᱡᱷᱟᱹᱣᱮᱫᱼᱟ, ᱚᱱᱟ ᱫᱚ ᱤᱧ ᱜᱤᱧ ᱵᱟᱲᱟᱭᱟ᱾ ᱛᱤᱨᱮ ᱦᱤᱡᱩᱜᱼᱟᱭ ᱢᱟᱥᱮ, ᱟᱡ ᱜᱤᱧ ᱛᱟᱺᱜᱤ ᱟᱠᱟᱫᱮᱭᱟ᱾ ᱮᱱᱟᱝ ᱠᱷᱚᱱᱤᱧ ᱠᱚᱭᱚᱜ ᱵᱟᱲᱟᱭ ᱠᱟᱱᱟ, ᱢᱮᱱᱠᱷᱟᱱ ᱫᱮᱠᱷᱟ ᱜᱮ ᱵᱟᱹᱱᱩᱜ ᱛᱟᱭᱟ᱾ ᱮ ᱠᱤᱥᱱᱤ! ᱠᱤᱥᱱᱤ! ᱦᱳᱭ, ᱡᱟᱹᱢᱵᱽᱲᱩ ᱥᱮᱴᱮᱨ ᱮᱱᱟ᱾ ᱩᱱᱤ ᱡᱟᱹᱢᱵᱽᱲᱩ ᱜᱮᱢ ᱛᱟᱺᱜᱤ ᱠᱟᱫᱮᱭᱟ ᱵᱟ? ᱟᱨ ᱵᱟ ᱪᱮᱛᱟ? ᱮ ᱵᱟᱯ ᱨᱮ᱾ ᱠᱤᱥᱱᱤ ᱫᱚ ᱡᱟᱹᱢᱵᱽᱲᱩ ᱵᱟᱠᱷᱨᱟᱭ ᱡᱟᱱᱟᱢ ᱟᱠᱟᱱᱟᱭ, ᱟᱨ ᱡᱟᱹᱢᱵᱽᱲᱩ ᱦᱚᱸ ᱠᱤᱥᱱᱤ ᱵᱟᱠᱷᱨᱟ ᱜᱮ ᱡᱟᱱᱟᱢ ᱟᱠᱟᱱᱟᱭ᱾ ᱚᱱᱟ ᱠᱷᱟᱹᱛᱤᱨ ᱵᱩᱨᱩ ᱵᱩᱨᱩ ᱯᱟᱨᱚᱢ ᱜᱮᱞᱵᱟᱨ ᱵᱩᱨᱩ, ᱵᱟᱝᱟ, ᱵᱩᱨᱩ ᱫᱚ ᱵᱟᱝᱟ, ᱜᱟᱰᱟ ᱯᱟᱨᱚᱢ᱾ ᱜᱟᱰᱟ ᱜᱟᱰᱟ ᱯᱟᱨᱚᱢ, ᱜᱮᱞᱵᱟᱨ ᱜᱟᱰᱟ ᱯᱟᱨᱚᱢ ᱠᱟᱛᱮ, ᱫᱚᱱ ᱠᱟᱛᱮ, ᱛᱟᱵᱮᱨ ᱟᱛᱮ, ᱯᱟᱭᱨᱟ ᱟᱛᱮ, ᱩᱱᱩᱢ ᱟᱛᱮ, ᱪᱟᱯᱮ ᱟᱛᱮ ᱤᱧ ᱥᱮᱴᱮᱨ ᱟᱠᱟᱱᱟ ᱟᱢ ᱴᱷᱮᱱ᱾ ᱦᱮᱸ᱾ ᱮ ᱵᱟᱵᱟ ᱨᱮ, ᱪᱟᱯᱮ ᱟᱛᱮ? ᱪᱟᱯᱮᱭᱮᱱᱟᱹᱧ ᱢᱩᱪᱟᱹᱫ ᱨᱮ ᱨᱚᱴᱚ ᱞᱮᱠᱟ, ᱟᱫᱚ ᱪᱮᱫ ᱤᱧ ᱪᱤᱠᱟᱹᱭᱟ ᱢᱟᱥᱮ ᱞᱟᱹᱭ ᱢᱮ? ᱱᱚᱣᱟ ᱥᱩᱴᱤᱭᱟᱹᱧ ᱦᱟᱸᱜ, ᱦᱟᱱᱛᱮ ᱜᱷᱚᱞᱴᱟᱜᱼᱟ᱾ ᱚᱱᱟ ᱫᱚ ᱵᱟᱢ ᱧᱮᱞᱮᱜᱼᱟ, ᱨᱚᱦᱚᱲ ᱫᱟᱨᱮ ᱠᱟᱱᱟ᱾ ᱨᱚᱦᱚᱲ, ᱟᱫᱚ ᱦᱟᱸᱜ ᱤᱧ ᱡᱟᱯᱟᱜ ᱜᱚᱫᱚᱜ ᱠᱟᱱᱟ, ᱤᱧ ᱛᱟᱵᱮᱨ ᱛᱤᱧ ᱵᱷᱤᱸᱫᱟᱹᱲᱮᱱᱟ᱾ ᱡᱟᱦᱟᱸ ᱠᱟᱱ ᱜᱮ᱾ ᱟᱫᱚ ᱤᱧ ᱫᱚ ᱯᱩᱨᱟᱹ ᱯᱷᱤᱴᱤᱝ ᱟᱛᱮ ᱤᱧ ᱦᱮᱡ ᱟᱠᱟᱱᱟ, ᱵᱩᱡᱷᱟᱹᱣ? ᱤᱧ ᱦᱚᱸ ᱯᱩᱨᱟᱹ ᱥᱮᱴᱤᱝ ᱟᱛᱮᱧ ᱦᱮᱡ ᱟᱠᱟᱱᱟ᱾ ᱯᱩᱨᱟᱹ ᱥᱮᱴᱤᱝ᱾ ᱛᱚᱵᱮ ᱛᱮᱦᱮᱧ ᱜᱮᱞᱟᱝ ᱟᱸᱜᱤᱨ ᱩᱛᱟᱹᱨᱚᱜᱼᱟ ᱥᱮ ᱪᱮᱫ? ᱦᱳᱭ᱾ ᱦᱮᱸ? ᱡᱟᱹᱢᱵᱽᱲᱩ, I love you ᱢᱤᱫ ᱫᱷᱟᱣ ᱞᱟᱹᱭ ᱢᱮᱥᱮ ᱠᱤᱥᱱᱤ᱾ I love you ᱡᱟᱹᱢᱵᱽᱲᱩ᱾ ᱟᱹᱰᱤ ᱡᱳᱨᱤᱧ ᱠᱩᱥᱤᱭᱟᱢ ᱠᱟᱱᱟ᱾ ᱦᱟᱯᱮ, ᱦᱟᱯᱮ, ᱛᱷᱤᱨ ᱦᱟᱛᱟᱲᱚᱜ ᱢᱮ, ᱤᱧ ᱢᱤᱫ ᱫᱷᱟᱣ ᱤᱧ ᱞᱟᱹᱭᱟ᱾ I love you ᱠᱤᱥᱱᱤ᱾ ᱞᱟᱡᱟᱣ ᱛᱮ ᱪᱮ? ᱦᱮᱸ᱾ ᱛᱚᱵᱮ ᱟᱞᱟᱝᱟᱜ ᱥᱚᱝᱥᱟᱨ ᱫᱚ ᱨᱮᱞ ᱜᱟᱹᱰᱤ ᱞᱮᱠᱟᱭ ᱫᱟᱹᱲᱟ, ᱦᱮᱸ? ᱮ ᱡᱟᱹᱢᱵᱽᱲᱩ, ᱪᱚᱞᱚ ᱥᱮ, ᱤᱫᱤᱧ ᱢᱮ᱾ ᱨᱟᱹᱱᱤ ᱞᱮᱠᱟᱧ ᱫᱚᱦᱚ ᱢᱮᱭᱟ ᱠᱤᱥᱱᱤ, ᱨᱟᱹᱱᱤ ᱞᱮᱠᱟ᱾ ᱥᱟᱹᱨᱤ? ᱦᱮᱸ᱾ ᱮ ᱵᱟᱯ ᱨᱮ᱾ ᱢᱮᱫ ᱠᱷᱚᱡ ᱢᱮᱫ ᱫᱟᱜ ᱵᱟᱹᱧ ᱡᱚᱨᱚ ᱦᱚᱪᱚᱣᱟ, ᱢᱩ ᱠᱷᱚᱡ ᱥᱩᱞᱩᱡ ᱦᱚᱸ ᱵᱟᱹᱧ ᱡᱚᱨᱚ ᱦᱚᱪᱚᱣᱟ, ᱵᱩᱡᱷᱟᱹᱣ? ᱤᱧᱟᱹᱜ ᱵᱷᱟᱜᱮ ᱯᱩᱨᱟᱹ ᱠᱷᱩᱞᱟᱹᱣ ᱩᱛᱟᱹᱨᱮᱱ ᱛᱤᱧᱟ᱾ ᱡᱩᱫᱤ ᱠᱷᱩᱜᱟᱢ ᱥᱮ, ᱠᱷᱩᱜ ᱦᱚᱸᱧ ᱛᱷᱟᱯᱟ ᱨᱩᱣᱟᱹᱲ ᱜᱚᱫ ᱠᱟᱜᱼᱟ᱾ ᱢᱮᱱᱫᱚ ᱵᱷᱤᱛᱤᱨ ᱥᱮᱱ ᱫᱩᱥᱨᱟᱹ᱾ ᱚᱦᱚ᱾ ᱵᱟᱹᱧ ᱠᱷᱩᱜ ᱦᱚᱪᱚᱣᱟᱢᱟ, ᱵᱩᱡᱷᱟᱹᱣ? ᱟᱪᱪᱷᱟ᱾ ᱟᱨ ᱱᱤᱛ ᱫᱚ ᱵᱟᱝᱟ, ᱚᱲᱟᱜ ᱤᱫᱤ ᱯᱚᱨᱮ᱾ ᱚᱦᱚ, ᱚᱲᱟᱜ ᱤᱫᱤ ᱯᱚᱨᱮ᱾ ᱦᱩᱭᱱᱟ? ᱦᱚᱸ, ᱚᱰᱚᱠ ᱮᱱᱟ ᱠᱷᱩᱜ ᱦᱚᱸ ᱥᱮ᱾ ᱪᱚᱞᱚ ᱞᱟᱝ ᱛᱚᱵᱮ᱾ ᱵᱟᱞᱟᱝ ᱵᱤᱞᱚᱢᱟ᱾ ᱚᱠᱟ ᱫᱷᱟᱨᱮ ᱛᱟᱯᱮ ᱚᱲᱟᱜ ᱛᱮ? ᱟᱞᱮ? ᱦᱳᱭ᱾ ᱦᱟᱱᱮ ᱧᱮᱞᱚᱜ ᱠᱟᱱ ᱫᱚ᱾ ᱚ, ᱱᱚᱜᱼᱚ ᱱᱟ ᱜᱮ? ᱦᱳᱭ᱾ ᱮ ᱵᱟᱯ ᱨᱮ, ᱜᱟᱰᱟ ᱠᱷᱚᱱᱟᱜ ᱫᱚᱢᱮ ᱥᱩᱨ᱾ ᱥᱩᱨ ᱧᱮᱞᱚᱜ ᱠᱟᱱᱟ, ᱟᱫᱚ ᱠᱟᱹᱴᱤᱡ ᱛᱟᱲᱟᱢ ᱦᱩᱭᱩᱜᱼᱟ, ᱛᱟᱞᱟᱨᱮ ᱢᱤᱫᱴᱟᱝ ᱠᱷᱩᱵ ᱢᱟᱨᱟᱝ ᱠᱷᱟᱬᱟ ᱦᱮᱱᱟᱜᱼᱟ, ᱵᱩᱡᱷᱟᱹᱣ ᱪᱮ? ᱠᱷᱟᱬᱟ? ᱦᱳᱭ, ᱯᱩᱠᱷᱨᱤ ᱠᱚ ᱛᱟᱲᱟᱣ ᱞᱮᱜᱼᱟ, ᱵᱩᱡᱷᱟᱹᱣ᱾ ᱚᱸᱰᱮ ᱞᱟᱝ ᱩᱱᱩᱢᱚᱜᱼᱟ ᱯᱟᱪᱮ? ᱵᱟᱝᱟ, ᱵᱟᱞᱟᱝ ᱩᱱᱩᱢᱚᱜᱼᱟ, ᱟᱹᱲᱤᱭᱟᱹ ᱟᱹᱲᱤᱭᱟᱹ ᱛᱮ ᱦᱟᱱᱛᱮ ᱞᱟᱝ ᱯᱟᱨᱚᱢᱚᱜᱼᱟ᱾ ᱚ, ᱟᱪᱪᱷᱟ, ᱴᱷᱤᱠ ᱜᱮᱭᱟ᱾ ᱫᱮᱞᱟ, ᱫᱮᱞᱟ, ᱫᱮᱞᱟ᱾ ᱮ ᱜᱚ, ᱪᱮᱫᱟᱜ ᱥᱟᱦᱟᱱ ᱫᱚᱢ ᱢᱟᱜᱮᱜᱼᱟ ᱢᱟᱥᱮ? ᱵᱟᱹᱧ ᱢᱟᱜᱟ᱾ ᱟᱫᱚ? ᱟᱫᱚ ᱪᱮᱫ ᱤᱧ ᱪᱤᱠᱟᱹᱭᱟ? ᱪᱟᱞᱟᱣ ᱞᱮᱱᱤᱧ ᱴᱚᱞᱟ ᱥᱮᱱ᱾ ᱦᱮᱸ᱾ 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 ᱟᱨ ᱩᱱᱤ ᱢᱟᱨᱟᱝᱵᱟ ᱦᱚᱲ ᱢᱤᱫᱴᱟᱝ ᱤᱧ ᱞᱟᱹᱭ ᱦᱚᱴᱚ ᱠᱟᱣᱫᱮᱭᱟ, ᱦᱮᱸ᱾ ᱟᱪᱪᱷᱟ᱾ ᱦᱤᱡᱩᱜ ᱠᱟᱱᱟᱭ, ᱦᱟᱺᱰᱤ ᱵᱚᱰᱚᱡ ᱧᱚᱜ ᱢᱮᱥᱮ ᱞᱚᱜᱚᱱ ᱧᱚᱜ᱾ ᱦᱟᱺᱰᱤ ᱵᱚᱰᱚᱡ? ᱦᱳᱭ᱾ ᱤᱧ ᱫᱚ ᱵᱟᱹᱧ ᱵᱚᱰᱚᱡᱟ᱾ ᱦᱟᱺᱰᱤ ᱵᱚᱰᱚᱡ ᱧᱚᱜ ᱢᱮ, ᱠᱚᱢ ᱧᱚᱜ᱾ ᱠᱚᱢ ᱧᱚᱜ ᱦᱚᱸ ᱵᱟᱹᱧ ᱵᱚᱰᱚᱡ ᱫᱟᱲᱮᱭᱟᱜᱼᱟ᱾ ᱫᱟᱠᱟ ᱪᱚᱸᱫᱟ ᱞᱟᱹᱜᱤᱫ ᱥᱟᱦᱟᱱ ᱵᱟᱹᱱᱩᱜᱼᱟ, ᱥᱟᱦᱟᱱ ᱜᱚᱛᱨᱚᱞᱚᱜ ᱛᱟᱢ᱾ ᱪᱮᱫ ᱤᱧ ᱢᱮᱛᱟᱢᱟ? ᱪᱮᱫ? ᱦᱟᱺᱰᱤ ᱵᱟᱢ ᱵᱚᱰᱚᱡ? ᱵᱟᱹᱧ ᱵᱚᱰᱚᱡᱟ᱾ ᱦᱮᱸ? ᱵᱟᱹᱧ ᱵᱚᱰᱚᱡᱟ᱾ ᱵᱟᱢ ᱵᱚᱰᱚᱡᱟ? ᱵᱟᱝ᱾ ᱪᱚᱞᱚ, ᱪᱚᱞᱚ᱾ ᱦᱟᱺᱰᱤ ᱵᱚᱰᱚᱡ ᱪᱚᱞᱚ᱾ ᱮ, ᱟᱲᱟᱜ ᱤᱧ ᱢᱮ, ᱤᱧ ᱫᱚ ᱵᱟᱹᱧ ᱵᱚᱰᱚᱡᱟ᱾ ᱚᱠᱟᱛᱮ? ᱚᱠᱟᱛᱮᱢ ᱜᱚᱦᱚᱲᱤᱧ ᱠᱟᱱᱟ, ᱦᱮᱸ? ᱚᱠᱟᱛᱮ? ᱚᱠᱟᱛᱮᱢ ᱪᱟᱞᱟᱜ? ᱚᱠᱟᱛᱮᱧ ᱤᱫᱤᱭᱮᱫ ᱢᱮᱭᱟ ᱵᱟᱢ ᱴᱷᱤᱠᱟᱹ ᱫᱟᱲᱮᱭᱟᱜ ᱠᱟᱱᱟ? ᱤᱧᱤᱡ ᱮᱨᱟ ᱠᱟᱱᱟᱢ, ᱦᱮᱸ? ᱦᱳᱭ᱾ ᱤᱧᱤᱡ ᱮᱨᱟ ᱠᱟᱱᱟᱢ᱾ ᱟᱪᱪᱷᱟ, ᱴᱚᱞᱟ ᱨᱮ ᱥᱮᱱ ᱠᱟᱛᱮ ᱤᱧ ᱞᱟᱹᱭ ᱦᱚᱴᱚ ᱠᱟᱜ ᱠᱚᱣᱟ ᱩᱱᱠᱩ ᱵᱟᱨ ᱯᱮ ᱦᱚᱲ, ᱦᱮᱸ, ᱡᱮ ᱦᱟᱺᱰᱤ ᱧᱩ ᱠᱚ ᱦᱤᱡᱩᱜᱼᱟ, ᱦᱟᱺᱰᱤ ᱦᱟᱹᱨ ᱟᱠᱟᱱᱟ᱾ ᱟᱪᱪᱷᱟ᱾ ᱟᱪᱪᱷᱟ, ᱟᱢ ᱪᱮᱫ ᱠᱷᱟᱹᱛᱤᱨᱮᱢ ᱵᱟᱝᱟᱭᱮᱜᱼᱟ? ᱪᱮᱫ ᱠᱷᱟᱹᱛᱤᱨᱤᱧ ᱵᱟᱝᱟᱭᱮᱜᱼᱟ? ᱤᱧ ᱫᱚ ᱥᱟᱦᱟᱱ ᱵᱟᱹᱱᱩᱜ ᱛᱤᱧᱟᱹ ᱚᱲᱟᱜ ᱨᱮ᱾ ᱦᱮᱸ᱾ ᱟᱢ ᱫᱚ ᱦᱟᱺᱰᱤ ᱧᱩ ᱠᱟᱛᱮᱢ ᱛᱟᱦᱮᱱ ᱠᱟᱱᱟ ᱫᱤᱱ ᱥᱟᱨᱟ᱾ ᱦᱮᱸ᱾ ᱟᱨ ᱤᱧ ᱫᱚ ᱫᱟᱠᱟ ᱡᱚᱢ, ᱦᱮᱸ, ᱨᱮᱸᱜᱮᱡ ᱤᱧᱟ᱾ ᱦᱮᱸ᱾ ᱟᱫᱚ ᱥᱟᱦᱟᱱ ᱫᱚ ᱵᱟᱹᱱᱩᱜᱼᱟ, ᱯᱟᱲᱟᱜ ᱦᱚᱴᱚ ᱞᱮᱜᱼᱟ᱾ ᱪᱮᱫ ᱛᱮ ᱫᱟᱠᱟᱧ ᱪᱚᱸᱫᱟᱭ ᱛᱤᱧ ᱡᱚᱢᱟ, ᱦᱮᱸ? ᱚ ᱦᱚᱸ, ᱚᱱᱟ ᱠᱷᱟᱹᱛᱤᱨ ᱟᱨ ᱥᱟᱦᱟᱱ ᱯᱟᱲᱟᱜ ᱠᱟᱹᱢᱤ ᱫᱚ ᱚᱠᱚᱭᱟᱜ ᱞᱟᱜᱟᱧ ᱞᱟᱹᱭ ᱢᱮᱥᱮ? ᱚᱱᱟ ᱢᱟ ᱠᱟᱛᱷᱟ ᱜᱮ, ᱟᱫᱚ ᱤᱧ ᱢᱟ ᱵᱤᱜᱤᱧ ᱵᱩᱡᱷᱟᱹᱣᱮᱜᱼᱟ ᱦᱟᱺᱰᱤ ᱧᱩ ᱛᱮ᱾ ᱟᱢ ᱫᱚ ᱡᱚᱢ ᱦᱚᱸ ᱵᱟᱢ ᱯᱟᱲᱟᱣᱮᱜᱼᱟ ᱵᱟ? ᱟᱫᱚ? ᱟᱪᱪᱷᱟ, ᱴᱷᱤᱠ ᱜᱮᱭᱟ, ᱛᱮᱦᱮᱧ ᱛᱮᱫ ᱵᱚᱰᱚᱡ ᱢᱮ, ᱜᱟᱯᱟ ᱠᱷᱚᱱ ᱫᱚ ᱦᱟᱸᱜ ᱤᱧ ᱯᱟᱲᱟᱜᱼᱟ᱾ ᱤᱧ ᱵᱟᱹᱧ ᱵᱚᱰᱚᱡᱟ᱾ ᱦᱮᱸ? ᱵᱟᱹᱧ ᱵᱚᱰᱚᱡᱟ᱾ ᱵᱟᱢ ᱵᱚᱰᱚᱡᱟ? ᱵᱟᱹᱧ ᱵᱚᱰᱚᱡᱟ᱾ ᱵᱟᱢ ᱵᱚᱰᱚᱡᱟ? ᱵᱟᱹᱧ ᱵᱚᱰᱚᱡᱟ ᱞᱟᱹᱭ ᱢᱮ᱾ ᱫᱩᱞᱟᱹᱲ ᱠᱟᱛᱮᱫ ᱯᱟᱨᱮᱧ ᱟᱹᱜᱩ ᱠᱮᱫ ᱢᱮᱭᱟ᱾ ᱚᱱᱟ ᱢᱟᱧ ᱵᱟᱰᱟᱭ ᱜᱮᱭᱟ, ᱫᱩᱞᱟᱹᱲ ᱟᱛᱮᱢ ᱵᱟᱯᱞᱟ ᱞᱮᱱᱟ, ᱦᱮᱸ, ᱥᱩᱠ ᱨᱮᱢ ᱫᱚᱦᱚᱧᱟ ᱢᱮᱱᱛᱮᱧ ᱵᱷᱟᱹᱵᱤ ᱞᱮᱜᱼᱟ, ᱚᱱᱟᱛᱮᱧ ᱫᱟᱹᱲ ᱦᱮᱡ ᱞᱮᱱᱟ ᱟᱢ ᱴᱷᱮᱱ᱾ ᱟᱪᱪᱷᱟ᱾ ᱟᱨ ᱱᱤᱛᱚᱜ ᱫᱚ ᱤᱧ ᱫᱚ ᱵᱟᱹᱧ ᱛᱟᱦᱮᱱᱟ ᱟᱢ ᱴᱷᱮᱱ ᱫᱚ᱾ ᱨᱮᱸᱜᱮᱡ ᱛᱮ ᱫᱤᱱᱮᱢ ᱛᱟᱦᱮᱱ ᱚᱯᱮᱠᱷᱟ ᱟᱞᱮ ᱚᱲᱟᱜ ᱨᱮᱜᱤᱧ ᱛᱟᱦᱮᱱᱟ᱾ ᱵᱟᱢ ᱛᱟᱦᱮᱱᱟ? ᱪᱷᱟᱹᱰᱩᱭᱚᱜ ᱟᱹᱧ᱾ ᱪᱮᱫ ᱠᱟᱛᱷᱟᱢ ᱞᱟᱹᱭ ᱠᱮᱜᱼᱟ? ᱪᱷᱟᱹᱰᱩᱭᱚᱜ ᱟᱹᱧ᱾ ᱱᱚᱰᱮ ᱫᱚ ᱪᱮᱫ ᱤᱭᱟᱹ ᱞᱮᱠᱟ ᱜᱚᱡᱚᱜ ᱞᱮᱠᱟᱢ ᱫᱚᱦᱚᱧ ᱠᱟᱱᱟ? ᱪᱷᱟᱹᱰᱩᱭᱚᱜ? ᱟᱫᱚ? ᱦᱮᱸ? ᱦᱮᱸ᱾ ᱫᱷᱚᱢᱠᱟᱱᱤᱧ ᱠᱟᱱᱟ? ᱟᱫᱚ ᱵᱟᱹᱧ ᱫᱷᱚᱢᱠᱟᱱᱤᱧ᱾ ᱟᱢ ᱡᱩᱫᱤ ᱛᱮᱦᱮᱧᱮᱢ ᱥᱮᱱᱚᱜᱼᱟ ᱥᱮ, ᱫᱷᱤᱱᱟᱹᱝ, ᱫᱷᱤᱱᱟᱹᱝ, ᱫᱷᱤᱱᱟᱹᱝ ᱠᱷᱟᱱ ᱜᱮ ᱟᱨ ᱢᱤᱫᱴᱟᱝ ᱤᱧ ᱟᱹᱜᱩᱭᱟ᱾ ᱵᱟᱢ ᱟᱹᱜᱩᱭᱮ ᱠᱟᱱᱟ? ᱦᱮᱸ? ᱚᱠᱟ ᱞᱮᱠᱟᱱᱤᱡ ᱮᱢ ᱟᱹᱜᱩᱭᱟ? ᱤᱧ ᱤᱧ ᱵᱚᱭᱚᱥ ᱦᱮᱱᱟᱜ ᱛᱤᱧᱟ, ᱦᱤᱨᱳ ᱞᱮᱠᱟᱧ ᱧᱮᱞᱚᱜ ᱠᱟᱱᱟ, ᱪᱮᱫ ᱠᱩᱲᱤ ᱵᱟᱠᱚ ᱠᱩᱥᱤᱭᱟᱹᱧᱟ? ᱠᱩᱥᱤᱭᱟᱢᱟ ᱠᱚ, ᱤᱧ ᱢᱮᱱᱛᱮᱧ ᱠᱩᱥᱤ ᱠᱟᱜ ᱢᱮ, ᱟᱢ ᱵᱩᱞ ᱵᱷᱩᱛᱲᱟᱹ ᱫᱚ ᱚᱠᱚᱭ ᱠᱩᱥᱤᱭᱟᱢᱟ? ᱵᱟᱠᱚ ᱠᱩᱥᱤᱭᱟᱹᱧᱟ? ᱵᱟᱠᱚ ᱠᱩᱥᱤᱭᱟᱢᱟ, ᱱᱤᱝᱠᱟᱹ ᱪᱷᱟᱹᱰᱩᱭ ᱟᱛᱮ ᱜᱮᱢ ᱦᱟᱲᱟᱢ ᱜᱚᱫᱚᱜᱼᱟ᱾ ᱱᱤᱝᱠᱟᱹ ᱨᱮᱜᱮ? ᱟᱨ ᱵᱟᱝ ᱪᱮᱛᱟ᱾ ᱫᱩ ᱥᱮᱱᱚᱜ ᱢᱮ, ᱚᱠᱟ ᱞᱮᱠᱟᱢ ᱥᱮᱱᱚᱜ ᱠᱟᱱᱟ? ᱤᱧ ᱦᱚᱧ ᱟᱹᱜᱩ ᱡᱚᱝᱟᱜᱼᱟ᱾ ᱟᱹᱜᱩ ᱡᱚᱝᱟᱜ ᱢᱮ ᱫᱩ, ᱟᱹᱜᱩ ᱠᱟᱛᱮ ᱦᱟᱸᱜ ᱤᱧ ᱧᱮᱞᱮᱭᱟ ᱚᱠᱟ ᱞᱮᱠᱟᱱᱤᱡ ᱮᱢ ᱟᱹᱜᱩᱭᱮ ᱠᱟᱱᱟ᱾ ᱥᱮᱱᱚᱜ ᱢᱮ ᱫᱩ᱾ ᱪᱤᱞᱤ ᱦᱚᱸ ᱵᱟᱠᱚ ᱠᱩᱥᱤᱭᱟᱢᱟ᱾ ᱱᱚᱜᱼᱚᱭ ᱤᱧ ᱚᱰᱚᱠ ᱠᱟᱱᱟ, ᱱᱚᱣᱟ ᱯᱩᱲᱤᱭᱟᱹ ᱠᱚ ᱱᱮᱛᱟᱢ ᱟᱨ ᱤᱧ ᱫᱩᱧ ᱪᱟᱞᱟᱜ ᱠᱟᱱᱟ ᱟᱞᱮ ᱚᱲᱟᱜ᱾ ᱧᱮᱞᱟᱢ᱾ ᱵᱷᱟᱹᱜᱤ ᱠᱟᱜ ᱢᱮ ᱞᱟᱝ ᱦᱮᱨᱟᱞ, ᱱᱤᱛᱚᱜ ᱫᱚᱧ ᱵᱟᱹᱜᱤ ᱦᱚᱴᱚᱣᱟᱢ ᱠᱟᱱᱟ᱾ ᱱᱮ, ᱱᱟ ᱯᱩᱲᱤᱭᱟᱹ ᱠᱚ ᱤᱫᱤ ᱛᱟᱢ ᱟᱨ ᱥᱟᱦᱟᱱ ᱠᱚᱦᱚᱸ ᱵᱟᱢ ᱯᱟᱲᱟᱜ ᱫᱟᱲᱮᱭᱟᱜᱼᱟ ᱟᱢ ᱫᱚ᱾ ᱚᱱᱠᱟ ᱦᱟᱺᱰᱤ ᱧᱩ ᱠᱟᱛᱮ ᱜᱮᱢ ᱵᱩᱞ ᱵᱷᱩᱛᱲᱟᱹᱝ ᱠᱚᱜ ᱛᱮᱢ, ᱚᱠᱟ ᱠᱚᱨᱮᱢ ᱜᱩᱲᱫᱟᱹᱣ ᱠᱚᱜᱼᱟ, ᱚᱱᱟ ᱫᱚ ᱟᱢ ᱜᱮᱢ ᱵᱟᱲᱟᱭᱟ᱾ ᱤᱧ ᱫᱩᱧ ᱪᱟᱞᱟᱜ ᱠᱟᱱᱟ᱾ ᱡᱚᱢᱟᱜ ᱦᱚᱸ ᱵᱟᱝ ᱡᱩᱴᱟᱹᱣ ᱟᱢᱟᱧ ᱢᱮᱛᱟᱫ ᱢᱮᱭᱟ᱾ ᱤᱧ ᱜᱮ ᱡᱩᱫᱤ ᱵᱟᱢ ᱯᱟᱸᱡᱟ ᱟᱹᱜᱩ ᱠᱟᱹᱫᱤᱧᱟ, ᱚᱱᱟᱢ ᱵᱩᱡᱷᱟᱹᱣ ᱫᱚ᱾ ᱚᱠᱟᱨᱤᱧ ᱯᱟᱸᱡᱟ ᱢᱮᱭᱟ? ᱥᱮᱱᱚᱜ ᱢᱮ ᱫᱩ, ᱢᱤᱫ ᱵᱟᱝ ᱵᱟᱨ ᱵᱟᱝ, ᱯᱮ ᱯᱩᱱ ᱢᱚᱬᱮ ᱛᱩᱨᱩᱭ ᱜᱚᱴᱟᱝ ᱜᱟᱱ ᱠᱩᱲᱤ ᱫᱷᱤᱱᱟᱹᱝ ᱠᱷᱟᱱ ᱜᱤᱧ ᱟᱹᱜᱩ ᱥᱮᱴᱮᱨ᱾ ᱟᱪᱪᱷᱟ, ᱧᱮᱞ ᱢᱤᱭᱟᱹᱧ ᱦᱮᱨᱟᱞ, ᱛᱤᱱᱟᱹᱜ ᱡᱳᱨᱮᱢ ᱟᱹᱜᱩᱭᱮᱫ ᱠᱚᱣᱟ, ᱪᱤᱞᱤ ᱠᱩᱲᱤ ᱠᱩᱥᱤᱭᱟᱢ ᱠᱟᱱᱟ, ᱟᱢ ᱵᱩᱞ ᱵᱷᱩᱛᱲᱟᱹᱝ ᱫᱚ᱾ ᱮᱭ, ᱮᱭ, ᱫᱚᱦᱚᱭ ᱢᱮ, ᱫᱚᱦᱚᱭ ᱢᱮ, ᱫᱚᱦᱚᱭ ᱢᱮᱧ ᱞᱟᱹᱭ ᱠᱮᱜᱼᱟ᱾ ᱞᱟᱹᱭ ᱠᱮᱜ ᱤᱧ ᱫᱚᱦᱚᱭ ᱢᱮ ᱢᱟᱱᱮ ᱫᱚᱦᱚᱭ ᱢᱮ᱾ ᱪᱮᱫ ᱪᱤᱠᱟᱹᱭᱮᱱᱟ? ᱟᱢ ᱡᱟᱹᱢᱲᱩ ᱫᱚ ᱱᱚᱰᱮᱢ ᱫᱟᱹᱲ ᱦᱮᱡ ᱟᱠᱟᱱᱟ? ᱤᱧ ᱡᱟᱹᱢᱲᱩ ᱵᱟᱢ ᱴᱷᱤᱠᱟᱹ ᱠᱟᱹᱫᱤᱧᱟ? ᱪᱮᱫ ᱪᱤᱠᱟᱹᱭᱮᱱᱟ? ᱦᱮᱸ? ᱪᱮᱫ ᱤᱧ ᱴᱷᱤᱠᱟᱹ ᱢᱮᱭᱟ? ᱦᱮᱸ? ᱪᱮᱫ ᱤᱧ ᱴᱷᱤᱠᱟᱹ ᱢᱮᱭᱟ? ᱟᱪᱪᱷᱟ, ᱟᱢ ᱢᱟ ᱟᱯᱮ ᱚᱲᱟᱜ ᱛᱮᱢ ᱥᱮᱱ ᱮᱱᱟ᱾ ᱦᱳᱭ᱾ ᱤᱧ ᱦᱚᱸ ᱟᱞᱮ ᱚᱲᱟᱜ ᱨᱮ ᱢᱤᱱᱟᱹᱧᱟ᱾ ᱟᱞᱟᱝᱟᱜ ᱥᱟᱹᱜᱟᱹᱭ ᱛᱚᱯᱟᱜ ᱟᱠᱟᱱᱟ᱾ ᱯᱩᱨᱟᱹ ᱛᱚᱯᱟᱜ ᱟᱠᱟᱱᱟ᱾ ᱦᱮᱸ? ᱛᱚᱵᱮ ᱪᱮᱫ ᱠᱷᱟᱹᱛᱤᱨᱮᱢ ᱞᱟᱹᱭᱟᱹᱧ ᱠᱟᱱᱟ? ᱟᱢ ᱦᱚᱸ ᱤᱧ ᱵᱟᱹᱦᱩ ᱵᱟᱝ ᱠᱟᱱᱟᱢ᱾ ᱵᱟᱝ ᱠᱟᱹᱱᱟᱹᱧ᱾ ᱤᱧ ᱦᱚᱸ ᱟᱢ ᱡᱟᱶᱟᱭ ᱵᱟᱝ ᱠᱟᱹᱱᱟᱹᱧ᱾ ᱢᱚᱴᱷᱮ ᱦᱮᱸ? ᱵᱟᱝ᱾ ᱥᱟᱝᱠᱷᱟ ᱠᱚ ᱡᱷᱚᱛᱚᱢ ᱛᱩᱫ ᱪᱟᱵᱟ ᱠᱮᱫᱟ᱾ ᱟᱨ ᱦᱮᱸ? ᱵᱟᱝ᱾ ᱛᱚᱵᱮ ᱫᱚ, ᱛᱚᱵᱮ ᱫᱚ, ᱦᱮᱸ? ᱛᱚᱵᱮ ᱫᱚ ᱱᱚᱜᱼᱚᱭ ᱱᱚᱣᱟ ᱢᱟᱫ ᱫᱚ ᱟᱞᱮᱭᱟᱜ ᱥᱤᱢᱟᱹ ᱠᱷᱚᱱ ᱫᱚ ᱪᱮᱫᱟᱜ ᱮᱢ ᱜᱚᱦᱚᱲ ᱵᱟᱲᱟᱭᱮᱫᱼᱟ? ᱟᱯᱮᱭᱟᱜ ᱥᱤᱢᱟᱹ? ᱦᱳᱭ᱾ ᱥᱤᱢᱟᱹ ᱢᱟ ᱟᱯᱮᱭᱟᱜ ᱠᱟᱱᱟ, ᱱᱚᱣᱟ ᱫᱚ ᱤᱧ ᱵᱟᱵᱟ ᱜᱮᱫ ᱟᱠᱟᱫᱼᱟ᱾ ᱟᱢ ᱵᱟᱵᱟᱭ ᱜᱮᱫ ᱠᱟᱜᱼᱟ? ᱟᱨ ᱵᱟᱪᱮᱛᱟ᱾ ᱟᱪᱪᱷᱟ, ᱯᱚᱭᱥᱟ ᱛᱮ ᱠᱤᱨᱤᱧ ᱠᱟᱜᱼᱟ? ᱯᱩᱭᱥᱟᱹ ᱛᱮ ᱠᱤᱨᱤᱧ ᱫᱚ ᱵᱟᱝᱟ, ᱚᱸᱰᱮ ᱟᱞᱮ ᱦᱚᱯᱚᱱ ᱵᱟ ᱛᱟᱠᱚᱣᱟᱜ ᱛᱟᱦᱮᱸ ᱠᱟᱱᱟ, ᱚᱱᱟᱭ ᱜᱮᱫ ᱠᱟᱜᱼᱟ᱾ ᱟᱪᱪᱷᱟ, ᱟᱪᱪᱷᱟ᱾ ᱦᱚᱸ, ᱡᱟᱦᱟᱸ ᱠᱟᱱ ᱜᱮ, ᱚᱱᱟ ᱪᱷᱟᱲᱚ, ᱚᱱᱟ ᱠᱟᱛᱷᱟ ᱫᱚ ᱵᱟᱹᱧ ᱞᱟᱹᱭᱮᱜᱼᱟ᱾ ᱟᱢ ᱪᱮᱫ ᱠᱷᱟᱹᱛᱤᱨ ᱤᱧ ᱞᱟᱹᱭᱱᱟᱢ ᱢᱟᱨᱟᱧ ᱠᱟᱱᱟ? ᱞᱟᱹᱭᱤᱧ, ᱯᱷᱮᱨ ᱯᱷᱩᱲᱤ ᱤᱧ᱾ ᱚᱱᱟ ᱠᱷᱟᱹᱛᱤᱨ ᱛᱚ ᱜᱟᱰᱟ ᱫᱷᱟᱨᱮᱢ ᱦᱮᱡ ᱟᱠᱟᱱᱟ᱾ ᱛᱚ ᱵᱟᱝᱟ, ᱟᱢ ᱜᱮ ᱠᱷᱟᱹᱞᱤ ᱞᱟᱭᱤᱱ ᱠᱚ ᱢᱟᱨᱟᱜ ᱢᱮ᱾ ᱦᱮᱸ ᱛᱮᱭᱟ, ᱟᱢᱟᱢ ᱞᱟᱹᱭ ᱠᱮᱫ ᱫᱚ, ᱤᱧᱮᱢ ᱵᱟᱹᱜᱤ ᱞᱤᱧ ᱠᱷᱟᱱ ᱪᱷᱩᱴᱠᱤ ᱟᱹᱜᱩ ᱠᱟᱛᱮᱢ ᱦᱤᱡᱩᱜᱼᱟ᱾ ᱩᱠᱩᱨᱤᱡ ᱠᱟᱛᱟᱢ? ᱦᱮᱸ, ᱮᱱᱟ ᱜᱮᱠᱚ ᱦᱮᱡ ᱠᱚᱜᱼᱟ ᱦᱩᱱᱟᱹᱝ, ᱠᱷᱟᱹᱞᱤ ᱢᱳᱵᱟᱭᱤᱞ ᱥᱩᱭᱤᱪ ᱚᱯᱷ ᱮᱱ ᱠᱷᱟᱹᱛᱤᱨ ᱵᱟᱹᱧ ᱯᱷᱳᱱ ᱫᱟᱲᱮᱭᱟᱜ ᱠᱚᱣᱟ᱾ ᱪᱮᱫ ᱞᱮᱠᱟᱢ ᱢᱚᱱᱮᱧ ᱠᱟᱱᱟ? ᱟᱪᱪᱷᱟ, ᱵᱟᱨᱭᱟ, ᱢᱤᱫᱴᱮᱡ ᱜᱮ ᱥᱮ ᱢᱳᱵᱟᱭᱤᱞ ᱥᱩᱭᱤᱪ ᱚᱯᱷ ᱮᱱ ᱛᱟᱢᱟ᱾ ᱟᱨ ᱵᱟᱨᱭᱟ ᱯᱮᱭᱟ? ᱟᱨ ᱵᱟᱨᱭᱟ ᱯᱮᱭᱟ? ᱦᱮᱸ᱾ ᱟᱢ ᱵᱟᱹᱜᱤ ᱛᱟᱭᱚᱢ ᱱᱚᱜᱼᱚᱭ ᱦᱩᱭᱮᱱ ᱜᱮᱭᱟ ᱦᱟᱸᱜ, 3-4 ᱪᱟᱸᱫᱚ ᱦᱩᱭᱮᱱ ᱜᱮᱭᱟ ᱦᱟᱸᱜ, ᱵᱩᱡᱷᱟᱹᱣ? ᱦᱮᱸ᱾ ᱚᱱᱟ ᱢᱳᱵᱟᱭᱤᱞ ᱠᱷᱟᱨᱟᱯ ᱟᱠᱟᱱ ᱠᱷᱟᱹᱛᱤᱨ ᱵᱟᱹᱧ ᱠᱚᱱᱴᱟᱠᱴ ᱫᱟᱲᱮᱭᱟᱜ ᱠᱟᱱᱟ᱾ ᱟᱨ ᱢᱤᱫ ᱫᱤᱱ ᱜᱟᱱ ᱛᱟᱺᱜᱤ ᱢᱮ, ᱠᱷᱚᱵᱚᱨ ᱥᱮᱴᱮᱨ ᱜᱚᱫᱚᱜᱼᱟ ᱟᱢ ᱴᱷᱮᱡ ᱦᱟᱸᱜ᱾ ᱦᱳᱭ, ᱦᱟᱱᱮ ᱦᱤᱞᱳᱜ ᱡᱮ ᱫᱷᱩᱞᱟᱹᱴᱮᱢ ᱪᱟᱞᱟᱣ ᱞᱮᱱᱟ, ᱚᱸᱰᱮ ᱫᱚ ᱵᱟᱢ ᱧᱟᱢ ᱞᱮᱫ ᱠᱚᱣᱟ? ᱵᱟᱹᱧ ᱧᱟᱢ ᱞᱮᱫ ᱠᱚᱣᱟ, ᱢᱮᱱᱠᱷᱟᱱ ᱟᱢ ᱫᱚ ᱱᱤᱝᱠᱟᱹ ᱨᱮᱜᱮᱢ ᱵᱩᱰᱷᱤ ᱜᱚᱫᱚᱜᱼᱟ᱾ ᱵᱩᱰᱷᱤ ᱵᱟ ᱪᱮᱛᱮᱧ, ᱟᱢ ᱦᱚᱸ ᱱᱤᱝᱠᱟᱹ ᱨᱮᱜᱮᱢ ᱦᱟᱲᱟᱢ ᱜᱚᱫᱚᱜᱼᱟ᱾ ᱚᱵᱷᱤᱥᱟᱯ ᱠᱚᱢ ᱤᱢᱟᱹᱧ ᱠᱟᱱᱟ ᱯᱟᱞᱮ? ᱚᱵᱷᱤᱥᱟᱯ, ᱟᱹᱰᱤ ᱰᱚᱵᱚᱞ ᱚᱵᱷᱤᱥᱟᱯ ᱫᱚ ᱪᱟᱸᱫᱚ ᱵᱚᱸᱜᱟ ᱮᱢ ᱦᱩᱭ ᱠᱟᱜ ᱢᱮᱭᱟ᱾ ᱚᱱᱠᱟ? ᱟᱢᱟᱜ ᱤᱭᱟᱹ ᱨᱮᱱᱟᱜ ᱠᱩᱲᱟᱹᱭ ᱫᱚ ᱮᱢ ᱠᱟᱜ ᱢᱮᱭᱟ᱾ ᱠᱚᱯᱟᱞ ᱞᱮᱠᱷᱟᱱ ᱠᱷᱟᱨᱟᱯ ᱜᱮ ᱛᱤᱧ᱾ ᱯᱩᱨᱟᱹ ᱠᱷᱟᱨᱟᱯ ᱛᱟᱢᱟ᱾ ᱦᱮᱸ? ᱟᱨ ᱤᱧ ᱱᱚᱰᱮ ᱟᱞᱚᱢ ᱦᱚᱭᱨᱟᱱ ᱵᱟᱲᱟᱧ ᱠᱟᱱᱟ᱾ ᱦᱟᱯᱮ, ᱦᱟᱯᱮ, ᱟᱸᱡᱚᱢ ᱢᱮ᱾ ᱪᱮᱫ? ᱪᱮᱫ ᱤᱧ ᱞᱟᱹᱭᱮᱫ ᱛᱟᱦᱮᱸᱫ, ᱦᱮᱸ? ᱟᱫᱚ ᱡᱟᱦᱟᱸ ᱜᱮᱞᱟᱝ ᱛᱟᱯᱟᱢ ᱟᱠᱟᱱᱟ, ᱚᱱᱟ ᱠᱚ ᱢᱟᱧ ᱵᱟᱲᱟᱭ ᱜᱮ, ᱦᱮᱸ? ᱟᱫᱚ ᱫᱟᱠᱟ ᱪᱚᱸᱫᱟ ᱠᱚᱧ ᱦᱚᱭᱨᱟᱱ ᱧᱚᱜᱚᱜ ᱠᱟᱱᱟ, ᱫᱚᱥᱨᱟᱢ ᱪᱟᱞᱟᱣ ᱠᱚᱜ ᱠᱷᱟᱱ ᱫᱚ ᱜᱟᱱ ᱠᱚᱜᱼᱟ᱾ ᱫᱟᱠᱟ ᱪᱚᱸᱫᱟ, ᱫᱟᱠᱟ ᱪᱚᱸᱫᱟ ᱱᱤᱛᱚᱜ ᱮᱢ ᱦᱚᱭᱨᱟᱱᱚᱜ ᱠᱟᱱᱟ ᱵᱟᱝ? ᱦᱮᱸ? ᱱᱤᱛᱚᱜ ᱮᱢ ᱦᱚᱭᱨᱟᱱᱚᱜ ᱠᱟᱱᱟ, ᱪᱮᱫ ᱮᱢ ᱯᱟᱴᱮᱫ ᱵᱟᱲᱟ ᱠᱟᱛᱮᱢ ᱠᱚᱭᱚᱜ ᱤᱧ ᱠᱟᱱᱟ ᱚᱱᱠᱟ ᱫᱚ? ᱤᱧ ᱠᱚ ᱵᱟᱹᱧ ᱪᱚᱸᱫᱟ ᱟᱢᱟ᱾ ᱟᱢ ᱫᱚ ᱚᱱᱟ ᱦᱟᱺᱰᱤ ᱧᱩ ᱠᱟᱛᱮ ᱜᱮ ᱥᱟᱸᱰᱟᱝ ᱠᱚᱜ ᱢᱮ, ᱚᱠᱟᱨᱮᱢ ᱫᱟᱲᱮᱭᱟᱜ ᱠᱟᱱᱟ ᱚᱸᱰᱮ ᱜᱮ ᱧᱩ ᱵᱩᱞ ᱠᱟᱛᱮ ᱜᱩᱲᱫᱟᱹᱣ ᱠᱚᱜ ᱢᱮ, ᱡᱤᱠᱤ ᱠᱚᱜ ᱢᱮ, ᱛᱟᱵᱮᱨ ᱠᱚᱜ ᱢᱮ, ᱥᱤᱬᱤᱡ ᱠᱚ ᱚᱰᱚᱠ ᱠᱟᱛᱮ ᱚᱸᱰᱮ ᱜᱮ ᱤᱭᱟᱹ ᱠᱚᱜ ᱢᱮ, ᱜᱩᱲᱫᱟᱹᱣ ᱠᱚᱜ ᱢᱮ᱾ ᱞᱟᱸᱫᱟᱧ ᱠᱟᱱᱟᱢ ᱟᱹᱰᱤ ᱡᱳᱨ ᱵᱟ? ᱟᱢ ᱵᱩᱞ ᱵᱷᱩᱛᱟᱹᱣ ᱫᱚ ᱚᱠᱚᱭ ᱵᱟᱭ ᱞᱟᱸᱫᱟᱣᱟ ᱞᱟᱹᱭ ᱢᱮᱥᱮ? ᱤᱧ ᱢᱮᱱᱛᱮ ᱤᱧ ᱴᱮᱠ ᱞᱮᱜᱼᱟ ᱟᱢ ᱴᱷᱮᱱ᱾ ᱵᱟᱹᱧ ᱫᱟᱲᱮᱭᱟᱜ ᱛᱮ ᱟᱢᱮᱢ ᱵᱷᱮᱡᱟ ᱠᱤᱫᱤᱧ ᱛᱮ ᱤᱧ ᱧᱤᱨ ᱮᱱᱟ᱾ ᱴᱷᱤᱠ ᱜᱮᱭᱟ, ᱞᱟᱸᱫᱟ ᱚᱠᱛᱚ ᱥᱮᱴᱮᱨ ᱠᱟᱜ ᱢᱮᱭᱟ, ᱞᱟᱸᱫᱟᱧ ᱠᱟᱱᱟ, ᱵᱟᱹᱧ ᱟᱹᱲᱤᱥᱚᱜ ᱠᱟᱱᱟ᱾ ᱢᱮᱱᱠᱷᱟᱱ ᱵᱚᱨᱚᱢ ᱡᱩᱫᱤᱢ ᱞᱟᱹᱭᱟ, ᱵᱟᱨᱭᱟ ᱯᱮᱭᱟ ᱜᱚᱱᱚᱝ ᱮᱢ ᱠᱟᱛᱮ ᱫᱚᱥᱨᱟᱧ ᱟᱹᱜᱩ ᱢᱮᱭᱟ, ᱟᱯᱮ ᱚᱲᱟᱜ ᱦᱚᱲ ᱞᱟᱹᱭᱟ ᱠᱚᱢ ᱵᱟᱹᱧ᱾ ᱛᱚᱢ ᱟᱫᱚ ᱱᱤᱛᱚᱜ ᱵᱚᱭᱚᱥ ᱠᱚ ᱦᱩᱭ ᱤᱫᱤ ᱜᱚᱫ ᱮᱱ ᱛᱟᱢ ᱠᱷᱟᱱ ᱟᱢ ᱦᱚᱸᱢ ᱯᱟᱸᱡᱟ ᱤᱫᱤ ᱜᱚᱫ ᱤᱧ ᱠᱟᱱᱟ ᱵᱟᱝ? ᱟᱫᱚ ᱥᱟᱹᱨᱤ ᱠᱟᱛᱷᱟᱧ ᱞᱟᱹᱭᱟ, ᱥᱟᱹᱨᱤ ᱠᱟᱛᱷᱟᱧ ᱞᱟᱹᱭᱟ, ᱫᱷᱩᱞᱟᱹᱴᱤᱧ ᱪᱟᱞᱟᱣ ᱞᱮᱱᱟ, ᱢᱤᱫᱴᱟᱝ ᱦᱮᱭᱟ ᱵᱟᱠᱚ ᱠᱚᱭᱚᱜ ᱟᱹᱫᱤᱧ ᱫᱚ᱾ ᱤᱧ ᱞᱟᱹᱭᱮᱫ ᱛᱟᱦᱮᱸᱫ ᱥᱮ, ᱟᱢ ᱫᱚ ᱪᱤᱞᱤ ᱦᱚᱸ ᱵᱟᱠᱚ ᱠᱚᱭᱚᱜ ᱟᱢᱟ᱾ ᱟᱢ ᱫᱚ ᱚᱸᱰᱮ ᱫᱷᱩᱞᱟᱹᱴ ᱨᱮᱦᱚᱸ ᱵᱩᱞ ᱜᱩᱲᱫᱟᱹᱣ ᱟᱛᱮ ᱚᱠᱟ ᱥᱮᱫ ᱨᱮᱢ ᱤᱭᱟᱹ ᱠᱚᱜᱼᱟ ᱦᱩᱱᱟᱹᱝ, ᱚᱱᱟ ᱫᱚ ᱟᱢ ᱜᱮᱢ ᱴᱷᱤᱠᱟᱹ ᱠᱟᱜᱼᱟ᱾ ᱢᱤᱫᱴᱟᱝ ᱪᱚᱨᱚᱠ ᱠᱩᱲᱤ ᱧᱮᱞ ᱠᱟᱛᱮ ᱤᱧ ᱢᱮᱛᱟ ᱫᱮᱭᱟ, ᱤᱧ ᱴᱷᱮᱱᱮᱢ ᱡᱟᱶᱟᱭᱚᱜᱼᱟ? ᱛᱷᱟᱯᱟ ᱠᱤᱫᱤᱧᱟᱭ, ᱛᱷᱟᱯᱟ ᱵᱷᱤᱸᱫᱟᱹᱲ ᱜᱚᱫ ᱠᱟᱹᱫᱤᱧᱟ᱾ ᱤᱧ ᱡᱟᱶᱟᱭ ᱠᱚ ᱛᱷᱟᱯᱟ ᱠᱮᱫᱮᱭᱟ᱾ ᱟᱞᱚᱢ ᱞᱟᱸᱫᱟᱹᱧᱟ᱾ ᱤᱧ ᱡᱟᱶᱟᱭ ᱦᱩᱭ ᱠᱟᱛᱮ ᱦᱚᱸᱠᱚ ᱛᱷᱟᱯᱟ ᱠᱮᱫᱮᱭᱟ, ᱦᱟᱭ ᱨᱮ ᱵᱟᱪᱷᱟ᱾ ᱪᱮᱫ ᱮᱢ ᱞᱟᱹᱭᱮᱜᱼᱟ, ᱞᱟᱹᱭ ᱢᱮ᱾ ᱤᱧ ᱵᱟᱹᱧ ᱪᱟᱞᱟᱜᱼᱟ᱾ ᱵᱟᱢ ᱥᱮᱱᱚᱜᱼᱟ? ᱱᱚᱣᱟ ᱯᱚᱨᱮ ᱟᱯᱮᱭᱟᱜ ᱥᱤᱢᱟᱹᱢ ᱞᱟᱹᱭ ᱠᱮᱜᱼᱟ, ᱤᱧᱟᱹᱜ ᱥᱤᱢᱟᱹᱢ ᱞᱟᱹᱭ ᱞᱮᱜᱼᱟ? ᱴᱷᱤᱠ ᱜᱮᱭᱟ, ᱴᱷᱤᱠ ᱜᱮᱭᱟ, ᱢᱩᱪᱟᱹᱫ ᱫᱷᱟᱣ ᱵᱟᱠᱷᱨᱟᱧ ᱠᱩᱞᱤᱭᱮᱫ ᱢᱮᱭᱟ, ᱟᱢᱮᱢ ᱥᱮᱱᱚᱜᱼᱟ ᱥᱮ ᱵᱟᱝᱟ? ᱤᱧ ᱫᱚ ᱱᱤᱝᱠᱟᱹ ᱛᱮᱜᱤᱧ ᱵᱩᱰᱷᱤᱜᱼᱟ, ᱮᱱ ᱨᱮᱦᱚᱸ ᱟᱢ ᱴᱷᱮᱱ ᱫᱚ ᱵᱟᱹᱧ ᱪᱟᱞᱟᱜᱼᱟ᱾